ᱛᱮᱦᱮᱧ ᱫᱚ ᱱᱚᱝᱠᱟᱱ ᱢᱤᱫ ᱦᱚᱲ ᱧᱩᱛᱩᱢᱟᱱ ᱯᱮᱲᱟ ᱦᱚᱲ ᱥᱟᱞᱟᱜ ᱵᱚᱱ ᱧᱟᱯᱟᱢᱟ, ᱩᱯᱨᱩᱢᱚᱜᱼᱟ ᱵᱚᱱ, ᱡᱟᱦᱟᱸᱭᱟᱜ ᱟᱲᱟᱝ ᱫᱚ ᱟᱠᱟᱥᱵᱟᱱᱤ ᱠᱳᱞᱠᱟᱛᱟ ᱠᱮᱱᱫᱨᱚ ᱨᱮ ᱡᱟᱦᱟᱸ ᱩᱪᱷᱟᱹᱱᱚᱜ ᱠᱟᱱ ᱥᱟᱱᱛᱟᱲ ᱟᱠᱷᱲᱟ, ᱚᱸᱰᱮ ᱩᱱᱤᱭᱟᱜ ᱟᱲᱟᱝ ᱫᱚᱵᱚᱱ ᱟᱸᱡᱚᱢ ᱟᱠᱟᱫ ᱛᱟᱭᱟ᱾ ᱚᱱᱟ ᱥᱟᱱᱛᱟᱲ ᱟᱠᱷᱲᱟ ᱠᱷᱚᱱ ᱩᱪᱷᱟᱹᱱᱚᱜ ᱠᱟᱱ ᱛᱟᱦᱮᱸᱫ ᱥᱟᱱᱛᱟᱲᱤ ᱜᱟᱭᱟᱱ ᱨᱮ ᱩᱱᱤᱭᱟᱜ ᱟᱲᱟᱝ ᱵᱚᱱ ᱟᱸᱡᱚᱢ ᱟᱠᱟᱫᱟ᱾ ᱥᱟᱱᱛᱟᱲ ᱟᱠᱷᱲᱟ ᱨᱮ ᱩᱪᱷᱟᱹᱱᱚᱜ ᱠᱟᱱ ᱛᱟᱦᱮᱸᱫ ᱟᱹᱛᱷᱟᱹᱱ ᱠᱩᱠᱞᱤ ᱨᱚᱯᱚᱲ ᱨᱮ ᱩᱱᱤᱭᱟᱜ ᱟᱲᱟᱝ ᱵᱚᱱ ᱟᱸᱡᱚᱢ ᱟᱠᱟᱫ ᱛᱟᱦᱮᱸᱫ᱾ ᱟᱨ ᱩᱱᱤ ᱫᱚ ᱟᱠᱟᱥᱵᱟᱱᱤ ᱠᱳᱞᱠᱟᱛᱟ ᱠᱮᱱᱫᱨᱚ ᱨᱮᱱ ᱢᱤᱫ ᱦᱚᱲ ᱠᱟᱹᱢᱤᱭᱟᱹ ᱟᱨ ᱥᱟᱱᱛᱟᱲᱤ ᱟᱠᱷᱲᱟ ᱥᱮ ᱥᱟᱱᱛᱟᱲᱤ ᱜᱟᱭᱟᱱ ᱥᱟᱥᱟᱯᱲᱟᱣᱤᱡ ᱥᱩᱢᱩᱝ ᱫᱚ ᱵᱟᱝ, ᱩᱱᱤ ᱫᱚ ᱥᱟᱱᱛᱟᱲᱤ ᱥᱟᱶᱦᱮᱫ ᱨᱮᱱ ᱢᱤᱫ ᱧᱩᱛᱩᱢᱟᱱ ᱚᱱᱚᱞᱤᱭᱟᱹ ᱦᱚᱸᱭ ᱛᱟᱦᱮᱸ ᱠᱟᱱᱟ᱾ ᱟᱨ ᱥᱟᱱᱛᱟᱲᱤ ᱯᱟᱛᱷᱟᱢ ᱥᱟᱶ ᱩᱱᱤᱭᱟᱜ ᱥᱟᱹᱜᱟᱹᱭ ᱦᱚᱸ ᱛᱟᱦᱮᱸ ᱠᱟᱱᱟ᱾ ᱡᱮᱞᱮᱠᱟ, ᱩᱱ ᱵᱤᱫᱟᱹᱞ ᱦᱩᱜᱽᱞᱤ ᱡᱮᱞᱟ ᱠᱷᱚᱱ ᱩᱪᱷᱟᱹᱱᱚᱜ ᱠᱟᱱ ᱛᱟᱦᱮᱸᱫ ᱧᱩᱛᱩᱢᱟᱱ ᱯᱟᱛᱷᱟᱢ ᱛᱚᱯᱚᱞ᱾ ᱚᱱᱟ ᱛᱚᱯᱚᱞ ᱯᱟᱛᱷᱟᱢ ᱨᱮᱱ ᱩᱱᱤ ᱫᱚ ᱥᱤᱨᱟᱹ ᱥᱟᱥᱟᱯᱲᱟᱣᱤᱡ ᱮ ᱛᱟᱦᱮᱸ ᱠᱟᱱᱟ᱾ ᱚᱱᱟ ᱵᱮᱜᱚᱨ ᱟᱥᱮᱠᱟ ᱯᱚᱥᱪᱤᱢ ᱵᱚᱝᱜᱚ ᱪᱟᱸᱜᱟ ᱠᱷᱚᱱ ᱩᱪᱷᱟᱹᱱᱚᱜ ᱠᱟᱱ ᱛᱟᱦᱮᱸᱫ ᱥᱤᱸᱜᱟᱹᱲ ᱥᱟᱠᱣᱟ, ᱚᱱᱟ ᱯᱟᱛᱷᱟᱢ ᱥᱟᱶ ᱦᱚᱸ ᱩᱱᱤᱭᱟᱜ ᱥᱟᱹᱜᱟᱹᱭ ᱫᱚ ᱟᱹᱰᱤ ᱜᱟᱹᱦᱤᱨ ᱛᱟᱦᱮᱸ ᱠᱟᱱᱟ᱾ ᱟᱨ ᱱᱩᱭ ᱜᱚᱢᱠᱮᱭᱟᱜ ᱥᱟᱱᱟ ᱫᱚ ᱱᱚᱣᱟ ᱮᱱᱛᱮ, ᱩᱱᱤ ᱫᱚ ᱟᱵᱚ ᱥᱟᱱᱛᱟᱲ ᱥᱚᱢᱟᱡᱽ ᱨᱮᱭᱟᱜ ᱢᱟᱨᱮ ᱢᱟᱨᱮ ᱥᱮᱨᱮᱧ ᱠᱚ, ᱞᱟᱠᱪᱟᱨ ᱥᱮᱨᱮᱧ ᱠᱚ ᱛᱩᱢᱟᱹᱞ᱾ ᱟᱨ ᱱᱚᱣᱟ ᱢᱟᱨᱮ ᱥᱮᱨᱮᱧ ᱛᱩᱢᱟᱹᱞ ᱯᱩᱛᱷᱤ ᱦᱚᱸ ᱩᱱᱤᱭᱟᱜ ᱫᱚ ᱟᱹᱰᱤᱜᱟᱱ ᱢᱮᱱᱟᱜ ᱛᱟᱭᱟ᱾ ᱟᱨ ᱩᱱᱤ ᱟᱵᱚᱨᱮᱱ ᱧᱩᱛᱩᱢᱟᱱ ᱯᱩᱨᱩᱫᱷᱩᱞ, ᱚᱱᱚᱞᱤᱭᱟᱹ, ᱯᱟᱛᱷᱟᱢ ᱥᱟᱥᱟᱯᱲᱟᱣᱤᱡ ᱫᱚᱭ ᱦᱩᱭᱩᱜ ᱠᱟᱱᱟ ᱢᱟᱱᱚᱛᱟᱱ ᱨᱟᱵᱚᱱ ᱵᱟᱥᱠᱮ᱾ ᱪᱚᱞᱚ ᱮᱱᱠᱷᱟᱱ ᱩᱱᱤ ᱥᱟᱶ ᱛᱮᱦᱮᱧ ᱵᱚᱱ ᱩᱯᱨᱩᱢᱚᱜᱼᱟ ᱟᱨ ᱩᱱᱤᱭᱟᱜ ᱜᱟᱞᱢᱟᱨᱟᱣ ᱵᱚᱱ ᱟᱸᱡᱚᱢᱟ᱾ ᱚᱱᱟ ᱢᱟᱲᱟᱝ ᱨᱮ ᱪᱚᱞᱚ ᱵᱚᱱ ᱟᱸᱡᱚᱢ ᱧᱚᱜ ᱞᱮᱜᱮ ᱨᱮᱰᱤᱭᱳ ᱨᱮ ᱩᱱᱤᱭᱟᱜ ᱟᱲᱟᱝ ᱚᱠᱟ ᱞᱮᱠᱟ ᱟᱸᱡᱚᱢᱚᱜ ᱠᱟᱱ ᱛᱟᱦᱮᱱᱟ ᱚᱱᱟ᱾ ᱟᱨ ᱚᱱᱟ ᱛᱟᱭᱚᱢ ᱜᱮ ᱩᱱᱤ ᱥᱟᱶ ᱵᱚᱱ ᱧᱮᱯᱮᱞ ᱨᱚᱯᱚᱲᱟ, ᱩᱱᱤᱭᱟᱜ ᱢᱤᱫ ᱵᱟᱨ ᱠᱟᱛᱷᱟ ᱵᱚᱱ ᱟᱸᱡᱚᱢ ᱛᱟᱭᱟ᱾ ᱪᱚᱞᱚ ᱮᱱᱠᱷᱟᱱ ᱵᱚᱱ ᱧᱮᱞ ᱞᱮᱜᱮ᱾ ᱛᱤᱱᱨᱮ ᱢᱤᱫᱴᱮᱡ ᱜᱤᱫᱽᱨᱟᱹ ᱚᱲᱟᱜ ᱨᱮ ᱡᱟᱱᱟᱢᱚᱜ ᱠᱟᱱᱟ, ᱢᱤᱫ ᱫᱚᱢ ᱫᱚ ᱦᱮᱞᱛᱷ ᱥᱮᱱᱴᱟᱨ ᱛᱮᱦᱮᱧ ᱟᱵᱚ ᱥᱟᱢᱟᱝ ᱨᱮᱵᱚᱱ ᱧᱟᱢ ᱠᱟᱫᱮᱭᱟ ᱟᱵᱚ ᱥᱟᱱᱛᱟᱲ ᱟᱠᱷᱲᱟ ᱨᱮᱱ ᱢᱤᱫ ᱜᱟᱹᱠᱷᱩᱲᱟᱱ ᱮᱱᱟᱣᱩᱱᱥᱟᱨ, ᱜᱟᱭᱟᱱ ᱥᱟᱥᱟᱯᱲᱟᱣᱤᱡ ᱟᱨ ᱯᱟᱹᱨᱥᱤ ᱜᱟᱹᱠᱷᱩᱲᱟᱱ ᱚᱱᱚᱞᱤᱭᱟᱹ, ᱛᱚᱯᱚᱞ ᱥᱟᱶᱦᱮᱫ ᱯᱟᱛᱷᱟᱢ ᱨᱮᱱ ᱥᱤᱨᱟᱹ ᱥᱟᱯᱲᱟᱣᱤᱡ ᱢᱟᱱᱚᱛᱟᱱ ᱨᱟᱵᱚᱱ ᱵᱟᱥᱠᱮ᱾ ᱛᱮᱦᱮᱧ ᱫᱚ ᱩᱱᱤ ᱥᱟᱶᱜᱮ ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱟᱨ ᱵᱟᱥᱠᱮ ᱜᱚᱢᱠᱮ ᱫᱚ ᱟᱹᱰᱤ ᱯᱩᱨᱩᱫᱷᱩᱞ ᱦᱚᱲ ᱠᱟᱱ ᱛᱟᱵᱚᱱᱟᱭ᱾ ᱱᱮ ᱦᱚᱲ ᱴᱷᱮᱱ ᱫᱚ ᱟᱹᱰᱤ ᱜᱩᱱᱢᱟᱱᱟ ᱦᱚᱲ᱾ ᱚᱱᱟᱛᱮ ᱵᱟᱵᱟ ᱵᱟᱨᱟᱠ ᱦᱚᱲ ᱠᱟᱱᱟᱭ, ᱠᱟᱠᱩ ᱢᱮᱱ ᱛᱮᱜᱮ ᱠᱩᱞᱤ ᱦᱩᱭᱩᱜᱼᱟ᱾ ᱠᱟᱠᱩ, ᱞᱟᱹᱭ ᱢᱮ, ᱚᱠᱟ ᱞᱮᱠᱟ ᱢᱮᱱᱟᱜ ᱯᱮᱭᱟ? ᱟᱨ ᱟᱢ ᱚᱠᱟ ᱞᱮᱠᱟ ᱢᱮᱱᱟᱜ ᱢᱮᱭᱟ? ᱢᱮᱱᱟᱜ ᱞᱮᱭᱟ, ᱱᱟᱯᱟᱭ ᱜᱮ ᱢᱮᱱᱟᱜ ᱞᱮᱭᱟ᱾ ᱟᱫᱚ ᱪᱟᱹᱠᱨᱤ ᱠᱷᱚᱱ ᱡᱚᱠᱷᱚᱱ ᱡᱤᱨᱟᱹᱣ ᱮᱱᱟ, 2011 ᱥᱟᱞ ᱨᱮ ᱡᱩᱞᱟᱭ ᱨᱮ ᱢᱩᱪᱟᱹᱫ ᱠᱤᱫᱟᱹᱧ ᱪᱟᱹᱠᱨᱤ ᱫᱚ᱾ ᱤᱱᱟᱹ ᱛᱟᱭᱚᱢ ᱩᱱᱫᱤᱱ ᱫᱷᱚᱨᱮ ᱢᱤᱫᱴᱟᱝ ᱠᱟᱹᱢᱤ ᱨᱮᱱᱟᱜ ᱦᱮᱣᱟ ᱛᱟᱦᱮᱸ ᱠᱟᱱᱟ, ᱛᱚ ᱥᱟᱵᱷᱟᱵᱤᱠ ᱢᱤᱫᱴᱟᱝ ᱤᱭᱟᱹ ᱫᱚ ᱦᱤᱡᱩᱜ ᱜᱮᱭᱟ᱾ ᱩᱱᱫᱤᱱ ᱠᱟᱹᱢᱤ ᱤᱭᱟᱹ ᱠᱟᱛᱮ ᱟᱫᱚ ᱵᱟᱹᱭ ᱵᱟᱹᱭ ᱛᱮ ᱤᱧ ᱫᱚᱧ ᱥᱟᱦᱟ ᱪᱟᱞᱟᱜ ᱠᱟᱱᱟ᱾ ᱟᱫᱚ ᱤᱱᱟᱹ ᱛᱟᱭᱚᱢ 4 ᱥᱮᱨᱢᱟ ᱞᱮᱠᱟ ᱠᱟᱹᱡᱤ ᱞᱮᱠᱟᱛᱮᱧ ᱛᱟᱦᱮᱸ ᱠᱟᱱᱟ᱾ ᱛᱟᱦᱮᱸ ᱠᱟᱛᱮ ᱠᱟᱹᱢᱤ ᱨᱮᱱᱟᱜ ᱢᱤᱫᱴᱟᱝ ᱤᱭᱟᱹ ᱠᱚᱫᱚ ᱛᱟᱦᱮᱸ ᱠᱟᱱ ᱜᱮᱭᱟ, ᱴᱷᱤᱠ ᱜᱮᱭᱟ, ᱱᱟᱭ ᱱᱟᱯᱟᱭ ᱛᱮᱜᱮ ᱡᱚᱛᱚ ᱜᱮ ᱢᱮᱱᱟᱜ ᱞᱮᱜᱮᱭᱟ᱾ ᱦᱮᱸ, ᱱᱤᱛ ᱦᱚᱸ ᱢᱚᱡᱽ ᱜᱮ ᱢᱤᱱᱟᱹᱧᱟ᱾ ᱦᱮᱸ᱾ ᱟᱨ ᱤᱧᱟᱹᱜ ᱠᱟᱛᱷᱟ ᱡᱩᱫᱤᱧ ᱢᱮᱱᱟ, ᱤᱧ ᱡᱚᱠᱷᱚᱱ ᱮᱠᱫᱚᱢ ᱦᱩᱰᱤᱧ ᱤᱧ ᱛᱟᱦᱮᱸ ᱠᱟᱱᱟ, 6, 7, ᱩᱱ ᱚᱠᱛᱮ ᱠᱷᱚᱱ ᱥᱟᱱᱛᱟᱲ ᱟᱠᱷᱲᱟᱧ ᱟᱸᱡᱚᱢᱮᱫ ᱛᱟᱦᱮᱱᱟ᱾ ᱟᱯᱮ ᱠᱚᱣᱟᱜ ᱟᱲᱟᱝ ᱜᱟᱭᱟᱱ ᱛᱟᱞᱟ ᱛᱮᱞᱮ ᱟᱸᱡᱚᱢᱮᱫ ᱛᱟᱦᱮᱱᱟ᱾ ᱟᱢᱟᱜ ᱟᱲᱟᱝ ᱱᱚᱝᱠᱟ ᱜᱷᱩᱥᱩᱠ ᱞᱮᱠᱟ ᱛᱮᱞᱮ ᱟᱸᱡᱚᱢᱮᱫ ᱛᱟᱦᱮᱱᱟᱹᱧ᱾ ᱩᱱ ᱚᱠᱛᱚ ᱠᱷᱚᱱ ᱜᱮ ᱟᱹᱰᱤ ᱥᱟᱱᱟ ᱛᱟᱦᱮᱸ ᱠᱟᱱᱟ, ᱱᱩᱠᱩ ᱫᱚ ᱟᱵᱚ ᱥᱚᱢᱟᱡᱽ ᱨᱮᱱ ᱟᱹᱰᱤ ᱜᱩᱱᱢᱟᱱᱟᱣ ᱦᱚᱲ ᱠᱟᱱᱟ ᱠᱚ᱾ ᱤᱧᱟᱹᱜ ᱠᱩᱠᱢᱩ ᱛᱟᱦᱮᱸ ᱠᱟᱱᱟ ᱟᱢ ᱞᱮᱠᱟᱱ ᱢᱟᱹᱱᱟᱱ ᱦᱚᱲ ᱠᱚ ᱥᱟᱶ ᱤᱧ ᱧᱟᱯᱟᱢᱟ, ᱧᱮᱯᱮᱞᱚᱜ ᱟᱹᱧ᱾ ᱛᱮᱦᱮᱧ ᱚᱱᱟ ᱛᱟᱠ ᱤᱧ ᱧᱟᱢ ᱠᱮᱫᱟ᱾ ᱩᱱ ᱢᱟᱨᱟᱝ ᱟᱯᱮ ᱜᱩᱱᱢᱟᱱᱟᱣ ᱦᱚᱲ ᱥᱟᱶ ᱚᱱᱟᱧ ᱧᱟᱯᱟᱢ ᱫᱟᱲᱮᱭᱟᱜ ᱠᱟᱱᱟ, ᱱᱚᱣᱟ ᱫᱚ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱵᱟᱹᱧ ᱦᱩᱫᱤᱥ ᱠᱟᱜ ᱛᱟᱦᱮᱱᱟ ᱤᱧ ᱧᱟᱯᱟᱢ ᱫᱟᱲᱮᱭᱟᱜᱼᱟ᱾ ᱛᱮᱦᱮᱧ ᱯᱟᱹᱨᱥᱤ ᱪᱚᱨᱪᱟ ᱨᱮ ᱛᱮᱦᱮᱧ ᱡᱚᱯᱲᱟᱣ ᱢᱤᱱᱟᱹᱧ ᱠᱟᱱᱟ, ᱟᱯᱮ ᱠᱚ ᱥᱟᱶ ᱤᱧ ᱧᱟᱯᱟᱢ ᱫᱟᱲᱮᱭᱟᱜ ᱠᱟᱱᱟ, ᱚᱱᱟ ᱫᱚ ᱟᱹᱰᱤ ᱜᱚᱨᱚᱵᱽ ᱨᱮᱭᱟᱜ ᱠᱟᱛᱷᱟ᱾ ᱜᱚᱨᱚᱵᱽ ᱨᱮᱱᱟᱜ᱾ ᱟᱢ ᱫᱚ ᱧᱮᱞᱮᱫ ᱞᱮᱭᱟᱢ ᱚᱠᱟ ᱞᱮᱠᱟ ᱡᱩᱣᱟᱹᱱ ᱠᱚᱞᱮ ᱞᱟᱦᱟ ᱦᱤᱡᱩᱜ ᱠᱟᱱᱟ, ᱱᱤᱛᱚᱜ ᱚᱠᱟ ᱞᱮᱠᱟᱢ ᱧᱮᱞᱮᱫ ᱠᱚᱣᱟ ᱯᱟᱹᱨᱥᱤ ᱥᱟᱶᱦᱮᱫ ᱞᱟᱲᱟᱣᱱᱟ, ᱚᱠᱟ ᱞᱮᱠᱟ ᱡᱩᱣᱟᱹᱱ ᱠᱚ ᱞᱟᱦᱟ ᱦᱤᱡᱩᱜ ᱠᱟᱱᱟ? ᱡᱩᱣᱟᱹᱱ ᱠᱚ ᱯᱟᱹᱦᱤᱞ ᱠᱷᱚᱱ ᱫᱚ ᱟᱹᱰᱤ ᱛᱮᱫ ᱜᱮᱠᱚ ᱞᱟᱦᱟ ᱦᱮᱡ ᱟᱠᱟᱱᱟ᱾ ᱢᱤᱫ ᱚᱠᱛᱚ ᱫᱚ ᱵᱟᱝᱠᱷᱟᱱ ᱟᱵᱚ ᱢᱟᱨᱮ ᱯᱩᱨᱩᱫᱷᱩᱞ ᱚᱱᱚᱞᱤᱭᱟᱹ ᱠᱚ ᱡᱚᱠᱷᱚᱱ ᱤᱱᱟᱹ ᱥᱚᱸᱜᱮ ᱠᱷᱚᱱ ᱪᱟᱨᱪᱟ ᱪᱟᱨᱪᱟ ᱛᱮ 80 ᱫᱚᱥᱚᱠ ᱥᱮᱫ ᱠᱷᱚᱱ ᱫᱚ ᱵᱟᱹᱭ ᱵᱟᱹᱭ ᱛᱮ ᱱᱟᱣᱟᱱ ᱚᱱᱚᱞᱤᱭᱟᱹ ᱠᱚᱣᱟᱜ ᱟᱠᱷᱲᱟ ᱟᱹᱰᱤ ᱵᱟᱹᱲᱛᱤ ᱜᱮᱠᱚ ᱞᱟᱦᱟ ᱦᱮᱡ ᱮᱱᱟ᱾ 90 ᱥᱮᱫ ᱠᱷᱚᱱ ᱫᱚ ᱚᱱᱟ ᱠᱚ ᱱᱟᱣᱟ ᱡᱩᱣᱟᱹᱱ ᱚᱱᱚᱞᱤᱭᱟᱹ ᱠᱚ ᱟᱹᱰᱤ ᱵᱟᱹᱲᱛᱤ ᱜᱮᱠᱚ ᱞᱟᱦᱟ ᱦᱮᱡ ᱟᱠᱟᱱᱟ᱾ ᱛᱚᱵᱮ ᱵᱟᱹᱲᱛᱤ ᱚᱞ ᱨᱮᱫᱚ ᱧᱮᱞᱚᱜ ᱠᱟᱱ ᱛᱟᱦᱮᱸᱫ ᱤᱱᱟᱹ ᱥᱚᱢᱚᱭ ᱠᱟᱹᱦᱱᱤ ᱚᱞᱚᱜ ᱠᱟᱱ ᱛᱟᱦᱮᱸᱫ, ᱚᱱᱚᱬᱦᱮ ᱜᱮ ᱡᱚᱛᱚ ᱠᱷᱚᱱ ᱵᱮᱥᱤ ᱧᱚᱜ᱾ ᱥᱮᱨᱮᱧ ᱡᱟᱦᱟᱸ ᱪᱟᱨᱪᱟᱜ ᱛᱟᱦᱮᱸ ᱯᱟᱹᱦᱤᱞ, ᱡᱟᱦᱟᱸ ᱫᱚ ᱢᱩᱪᱟᱹᱫ ᱜᱚᱢᱟᱥᱛᱟ ᱵᱟᱹᱵᱩ ᱛᱮᱠᱚ, ᱥᱩᱯᱨᱚᱠᱟᱥ ᱵᱟᱹᱵᱩ ᱛᱮᱠᱚ, ᱱᱩᱠᱩ ᱜᱚᱢᱠᱮ ᱛᱮᱠᱚ ᱠᱚ ᱚᱞ ᱟᱹᱜᱩ ᱞᱮᱫᱟ᱾ ᱥᱮᱨᱮᱧ ᱚᱞ ᱫᱚ ᱠᱤᱱᱛᱩ ᱟᱫᱚ ᱵᱟᱹᱭ ᱵᱟᱹᱭ ᱛᱮ ᱚᱱᱟ ᱫᱚ ᱦᱟᱹᱯᱤᱫ ᱮᱱ ᱞᱮᱠᱟᱜᱮ᱾ ᱱᱟᱣᱟ ᱞᱮᱠᱟᱛᱮ ᱥᱮᱨᱮᱧ ᱯᱩᱛᱷᱤ ᱫᱚ ᱟᱫᱚ ᱵᱟᱝ ᱧᱟᱢᱚᱜᱼᱟ, ᱢᱮᱱᱠᱷᱟᱱ ᱚᱱᱚᱬᱦᱮ ᱯᱩᱛᱷᱤ ᱫᱚ ᱟᱛᱷᱟᱢ ᱚᱱᱚᱬᱦᱮ ᱯᱩᱛᱷᱤ ᱫᱚ᱾ ᱦᱮᱸ, ᱟᱫᱚ ᱡᱩᱣᱟᱹᱱ ᱠᱚ ᱵᱟᱹᱭ ᱵᱟᱹᱭ ᱛᱮ ᱤᱱᱟᱹ ᱛᱟᱭᱚᱢ ᱱᱚᱜᱼᱚᱭ 2000 ᱥᱟᱞ ᱥᱮᱫ ᱠᱷᱚᱱ, ᱚᱱᱟ ᱞᱟᱦᱟ ᱠᱷᱚᱱ ᱜᱮ ᱱᱚᱣᱟ ᱯᱚᱛᱨᱚ ᱯᱚᱛᱨᱤᱠᱟ ᱠᱚ ᱡᱟᱦᱟᱸ ᱠᱚ ᱩᱰᱩᱠᱚᱜ ᱮᱦᱚᱵ ᱮᱱᱟ, ᱚᱱᱚᱞᱤᱭᱟᱹ ᱠᱚ ᱫᱚ ᱯᱚᱛᱨᱚ ᱯᱚᱛᱨᱤᱠᱟ ᱛᱟᱞᱟ ᱛᱮᱜᱮ ᱛᱚ ᱩᱱᱠᱩ ᱫᱚᱠᱚ ᱛᱮᱭᱟᱨᱚᱜᱼᱟ ᱛᱚ, ᱡᱟᱦᱟᱸ ᱞᱮᱠᱟ ᱜᱮᱠᱚ ᱚᱞᱟ, ᱵᱟᱹᱭ ᱵᱟᱹᱭ ᱛᱮ ᱮᱰᱤᱴᱟᱨ ᱠᱚ ᱥᱮ ᱱᱩᱠᱩ ᱥᱟᱯᱲᱮᱫ ᱠᱚ ᱟᱠᱚᱣᱟᱜ ᱢᱤᱫᱴᱟᱝ ᱱᱟᱣᱟᱱ ᱚᱱᱚᱞᱤᱭᱟᱹ ᱠᱚ ᱥᱟᱵ ᱨᱟᱠᱟᱵ ᱛᱮ ᱩᱱᱠᱩᱣᱟᱜ ᱫᱚ ᱵᱷᱩᱢᱤᱠᱟ ᱫᱚ ᱟᱹᱰᱤ ᱢᱟᱨᱟᱝ ᱠᱟᱱ ᱛᱟᱠᱚᱣᱟ᱾ ᱩᱱᱠᱩ ᱡᱟᱦᱟᱸ ᱜᱮᱠᱚ ᱚᱞ ᱫᱟ, ᱚᱱᱟᱜᱮ ᱵᱟᱹᱭ ᱵᱟᱹᱭ ᱛᱮ ᱪᱷᱟᱯᱟ ᱞᱮᱱ ᱛᱟᱠᱚ ᱠᱷᱟᱱ ᱩᱱᱠᱩ ᱚᱱᱚᱞᱤᱭᱟᱹ ᱢᱤᱫᱴᱟᱝ ᱩᱛᱥᱟᱦᱚ ᱠᱚ ᱧᱟᱢᱟ, ᱚᱞ ᱵᱤᱞ ᱨᱮ ᱨᱟᱹᱥᱠᱟᱹ ᱠᱚ ᱧᱟᱢᱟ᱾ ᱟᱫᱚ ᱤᱱᱟᱹ ᱛᱟᱭᱚᱢ ᱡᱟᱦᱟᱸ ᱚᱱᱮ ᱟᱯᱮ ᱞᱮᱠᱟᱱ ᱯᱚᱯᱚᱝᱲᱟ ᱠᱚ ᱥᱮ ᱛᱟᱭᱚᱢ ᱫᱟᱨᱟᱢ ᱨᱮᱱ ᱟᱨᱦᱚᱸ ᱡᱟᱦᱟᱸᱭ ᱠᱚᱠᱚ ᱨᱟᱠᱟᱵ ᱦᱤᱡᱩᱜ ᱠᱟᱱᱟ, ᱩᱱᱠᱩ ᱫᱚ ᱠᱤᱱᱛᱩ ᱤᱱᱟᱹ ᱥᱮᱫ ᱫᱚ ᱟᱹᱰᱤ ᱛᱮᱫ ᱜᱮᱠᱚ ᱥᱟᱸᱜᱮ ᱤᱫᱤᱜ ᱠᱟᱱᱟ᱾ ᱯᱟᱹᱨᱥᱤ ᱪᱟᱨᱪᱟ ᱨᱮ ᱱᱩᱠᱩ ᱱᱟᱣᱟᱱ ᱡᱟᱦᱟᱸᱭ ᱡᱩᱣᱟᱹᱱ ᱚᱱᱚᱞᱤᱭᱟᱹ ᱠᱚ, ᱩᱱᱠᱩ ᱫᱚ 90 ᱫᱚᱥᱚᱠ ᱥᱮᱫ ᱠᱷᱚᱱ, ᱱᱚᱛᱮ ᱛᱟᱭᱚᱢ ᱥᱮᱫ ᱠᱷᱚᱱ ᱩᱱᱠᱩ ᱫᱚᱠᱚ ᱧᱮᱞ ᱟᱠᱟᱱᱟ ᱠᱚ, ᱞᱟᱦᱟ ᱦᱤᱡᱩᱜ ᱠᱟᱱᱟ᱾ ᱟᱨ ᱞᱟᱦᱟ ᱦᱤᱡᱩᱜ ᱫᱚ ᱱᱚᱝᱠᱟ ᱞᱮᱠᱟᱛᱮ ᱵᱩᱡᱷᱟᱹᱜᱼᱟ, ᱯᱚᱛᱨᱚ ᱯᱚᱛᱨᱤᱠᱟ ᱠᱚ ᱩᱪᱷᱟᱹᱱ, ᱟᱠᱚᱣᱟᱜ ᱚᱞ ᱵᱤᱞ ᱠᱚ ᱩᱪᱷᱟᱹᱱ, ᱡᱟᱦᱟᱱ ᱯᱚᱛᱨᱚ ᱯᱚᱛᱨᱤᱠᱟ ᱠᱚᱨᱮ ᱜᱮ ᱱᱚᱣᱟ ᱛᱟᱞᱟ ᱛᱮᱜᱮ ᱵᱩᱡᱷᱟᱹᱜ ᱠᱟᱱᱟ ᱡᱮ ᱱᱟᱣᱟᱱ ᱚᱱᱚᱞᱤᱭᱟᱹ ᱠᱚ ᱟᱨ ᱱᱟᱣᱟᱱ ᱯᱚᱛᱨᱚ ᱯᱚᱛᱨᱤᱠᱟ ᱥᱟᱯᱲᱮᱫ ᱠᱚ ᱱᱩᱠᱩ ᱠᱚ ᱵᱟᱹᱭ ᱵᱟᱹᱭ ᱛᱮᱠᱚ ᱱᱟᱣᱟ ᱞᱮᱠᱟ ᱛᱮᱜᱮ ᱟᱨᱚ ᱠᱚ ᱞᱟᱦᱟ ᱦᱤᱡᱩᱜ ᱠᱟᱱᱟ᱾ ᱢᱟᱨᱮᱱᱟᱜ ᱡᱟᱦᱟᱸ ᱯᱚᱛᱨᱚ ᱯᱚᱛᱨᱤᱠᱟ ᱠᱚ ᱛᱟᱦᱮᱸ ᱠᱟᱱᱟ, ᱦᱚᱭᱛᱳ ᱚᱱᱟ ᱠᱚᱫᱚ ᱡᱟᱦᱟᱱ ᱠᱟᱨᱚᱱ ᱠᱷᱟᱹᱛᱤᱨ ᱛᱮᱜᱮ ᱚᱱᱟ ᱠᱚᱫᱚ ᱦᱟᱹᱯᱤᱫ ᱦᱟᱛᱟᱲ ᱟᱠᱟᱱᱟ᱾ ᱢᱮᱱᱠᱷᱟᱱ ᱱᱚᱜᱼᱚᱭ ᱡᱮ ᱱᱟᱣᱟ ᱞᱮᱠᱟᱛᱮ ᱟᱨᱚ ᱡᱟᱦᱟᱸᱭ ᱱᱟᱣᱟᱱ ᱥᱟᱯᱲᱮᱫ ᱠᱚ ᱥᱮ ᱱᱟᱣᱟᱱ ᱚᱱᱚᱞᱤᱭᱟᱹ ᱠᱚ, ᱩᱱᱠᱩ ᱫᱚ ᱚᱱᱚᱞᱤᱭᱟᱹ ᱵᱟᱭ ᱦᱩᱭ ᱞᱮᱱᱠᱷᱟᱱ ᱩᱱᱤ ᱫᱚ ᱢᱤᱫᱴᱟᱝ ᱯᱚᱛᱨᱚ ᱯᱚᱛᱨᱤᱠᱟ ᱥᱟᱯᱲᱟᱣ ᱨᱮᱱᱟᱜ ᱩᱭᱦᱟᱹᱨ ᱵᱷᱟᱵᱽᱱᱟ ᱦᱚᱸ ᱵᱟᱝ ᱛᱟᱦᱮᱱ ᱛᱟᱭᱟ, ᱥᱮ ᱥᱟᱶᱛᱟ ᱥᱮᱫ ᱡᱩᱫᱤ ᱢᱤᱫᱴᱟᱝ ᱜᱚᱨᱚᱡᱽ ᱵᱟᱝ ᱛᱟᱦᱮᱱᱟ, ᱩᱱᱠᱩ ᱫᱚᱠᱚ ᱚᱦᱚ ᱠᱮᱭᱟ᱾ ᱚᱱᱟ ᱞᱮᱠᱟᱛᱮ ᱱᱟᱣᱟᱱ ᱡᱟᱦᱟᱸ ᱡᱩᱣᱟᱹᱱ ᱚᱱᱚᱞᱤᱭᱟᱹ ᱠᱚ, ᱩᱱᱠᱩ ᱫᱚ ᱱᱤᱛ ᱫᱚ ᱵᱷᱤᱱᱟᱹ ᱵᱷᱤᱱᱟᱹ ᱥᱟᱛᱟᱢ ᱟᱛᱮ ᱠᱚ ᱚᱞ ᱮᱫᱟ᱾ ᱡᱚᱛᱚ ᱞᱮᱠᱟᱱᱟᱜ ᱡᱤᱱᱤᱥ ᱜᱮ ᱱᱤᱛ ᱫᱚ, ᱯᱟᱹᱦᱤᱞ ᱫᱚ ᱚᱱᱠᱟ ᱫᱚ ᱵᱟᱝ ᱛᱟᱦᱮᱸ ᱠᱟᱱᱟ, ᱯᱚᱛᱨᱚ ᱯᱚᱛᱨᱤᱠᱟ ᱨᱮᱦᱚᱸ ᱚᱞ ᱠᱚ ᱚᱱᱠᱟ ᱫᱚ ᱵᱟᱝ ᱧᱮᱞᱚᱜ ᱛᱟᱦᱮᱸᱫ᱾ ᱢᱮᱱᱠᱷᱟᱱ ᱱᱤᱛ ᱫᱚ ᱟᱭᱢᱟ ᱞᱮᱠᱟᱱᱟᱜ ᱥᱟᱛᱟᱢ ᱚᱞ ᱜᱮ ᱱᱤᱛ ᱫᱚ ᱱᱚᱣᱟ ᱯᱟᱛᱷᱟᱢ ᱛᱟᱞᱟ ᱨᱮᱦᱚᱸ ᱧᱮᱞᱚᱜ ᱠᱟᱱᱟ᱾ ᱟᱨ ᱟᱠᱚᱣᱟᱜ ᱯᱩᱛᱷᱤ ᱠᱚᱦᱚᱸ ᱡᱟᱦᱟᱸ ᱪᱷᱟᱯᱟ ᱥᱚᱫᱚᱨᱚᱜ ᱠᱟᱱᱟ, ᱚᱱᱟ ᱨᱮᱦᱚᱸ ᱜᱟᱭᱟᱱ ᱠᱚ, ᱱᱮᱛᱟᱨ ᱫᱚ ᱠᱟᱹᱴᱤᱡ ᱜᱤᱫᱽᱨᱟᱹ ᱠᱚᱣᱟᱜ ᱦᱚᱸ ᱚᱱᱠᱟᱱᱟᱜ ᱚᱱᱚᱬᱦᱮ ᱪᱷᱚᱲᱟ ᱠᱚ, ᱚᱱᱟ ᱠᱚᱦᱚᱸ ᱩᱰᱩᱠᱚᱜ ᱠᱟᱱᱟ᱾ ᱥᱟᱬᱮᱥ ᱤᱫᱤ ᱠᱟᱛᱮ ᱚᱞ ᱠᱚᱦᱚᱸ ᱧᱮᱞᱚᱜ ᱠᱟᱱᱟ᱾ ᱚᱱᱟ ᱦᱚᱸ ᱟᱵᱚᱣᱟᱜ ᱡᱟᱦᱟᱸ ᱥᱟᱶᱛᱟ ᱨᱮ ᱞᱟᱹᱠᱛᱤ ᱨᱮᱱᱟᱜ ᱡᱟᱦᱟᱸ ᱥᱮ ᱥᱟᱶᱦᱮᱫ ᱨᱮᱱᱟᱜ ᱡᱟᱦᱟᱸ ᱠᱚ ᱩᱯᱟᱫᱟᱱ ᱠᱟᱱᱟ, ᱚᱱᱟ ᱡᱷᱚᱛᱚ ᱡᱤᱱᱤᱥ ᱜᱮ ᱱᱤᱛ ᱫᱚ ᱱᱩᱠᱩ ᱱᱟᱣᱟ ᱚᱱᱚᱞᱤᱭᱟᱹ ᱠᱚᱫᱚ ᱵᱟᱹᱭ ᱵᱟᱹᱭ ᱛᱮᱠᱚ ᱚᱱᱠᱟᱱᱟᱜ ᱚᱞ ᱠᱚᱠᱚ ᱥᱟᱵ ᱨᱟᱠᱟᱵ ᱤᱫᱤᱭᱮᱫᱟ᱾ ᱤᱧᱟᱹᱜ ᱫᱤᱥᱟᱹ ᱛᱮᱫᱚ ᱱᱚᱣᱟᱧ ᱧᱮᱞᱮᱫᱼᱟ᱾ ᱪᱮᱫᱟᱜ ᱵᱟᱝᱢᱟ ᱟᱢ ᱧᱩᱛᱩᱢᱟᱱ ᱥᱟᱶᱦᱮᱫ ᱯᱟᱛᱷᱟᱢ ᱛᱚᱯᱚᱞ ᱟᱨ ᱥᱤᱸᱜᱟᱹᱲ ᱥᱟᱠᱟᱢ ᱥᱟᱶ ᱡᱚᱯᱲᱟᱣᱮᱢ ᱛᱟᱦᱮᱸ ᱠᱟᱱᱟ᱾ ᱥᱟᱥᱟᱯᱲᱟᱣᱤᱡ ᱞᱮᱠᱟᱛᱮ ᱟᱢᱟᱜ ᱟᱹᱭᱠᱟᱹᱣ ᱡᱟᱦᱟᱸ, ᱚᱱᱟ ᱟᱹᱭᱠᱟᱹᱣ ᱛᱟᱞᱟᱛᱮ ᱱᱚᱜᱼᱚᱭ ᱱᱚᱣᱟ ᱢᱟ ᱢᱤᱫᱴᱟᱝ ᱫᱤᱥ ᱦᱩᱫᱤᱥᱮᱢ ᱵᱩᱡᱽ ᱫᱟᱲᱮᱭᱟᱜ ᱠᱟᱱᱟ ᱡᱮ ᱚᱠᱟ ᱰᱟᱦᱟᱨ ᱛᱮ ᱪᱟᱞᱟᱜ ᱠᱟᱱ ᱛᱟᱵᱚᱱᱟ ᱟᱵᱚᱣᱟᱜ ᱥᱟᱶᱦᱮᱫ ᱪᱚᱨᱪᱟ᱾ ᱥᱟᱱᱛᱟᱲᱤ ᱟᱠᱷᱲᱟ, ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱟᱵᱚ ᱥᱟᱱᱛᱟᱲ ᱥᱚᱢᱟᱡᱽ ᱨᱮᱭᱟᱜ ᱢᱤᱫᱴᱟᱝ ᱟᱹᱰᱤ ᱢᱟᱨᱟᱝ ᱫᱟᱢᱟᱱ ᱚᱫᱽᱫᱷᱟᱭ ᱠᱟᱱᱟ᱾ ᱟᱹᱰᱤ ᱢᱤᱫᱴᱟᱝ ᱟᱸᱫᱳᱲᱮ ᱛᱮᱭᱟᱨ ᱞᱮᱫᱟ, ᱢᱤᱫᱴᱟᱝ ᱳᱭᱛᱤᱡᱽᱡᱚ ᱞᱟᱹᱭ ᱜᱟᱱᱚᱜᱼᱟ᱾ ᱩᱱ ᱵᱤᱫᱟᱹᱞ ᱫᱚ ᱨᱮᱰᱤᱭᱳ ᱚᱲᱟᱜ ᱚᱲᱟᱜ ᱛᱟᱦᱮᱸ ᱠᱟᱱᱟ, ᱱᱤᱛᱚᱜ ᱫᱚ ᱚᱲᱟᱜ ᱚᱲᱟᱜ ᱨᱮᱰᱤᱭᱳ ᱵᱟᱹᱱᱩᱜ ᱛᱟᱵᱚᱱᱟ᱾ ᱢᱮᱱᱠᱷᱟᱱ ᱥᱳᱥᱟᱞ ᱢᱤᱰᱤᱭᱟ ᱨᱮ ᱡᱩᱜᱽ, ᱢᱳᱵᱟᱭᱤᱞ ᱮᱯᱥ ᱛᱟᱞᱟᱛᱮ ᱱᱤᱭᱩᱡᱽ ᱚᱱ ᱮᱭᱟᱨ, ᱚᱱᱟ ᱛᱟᱞᱟᱛᱮ ᱠᱚ ᱟᱸᱡᱚᱢ ᱮᱫᱟ᱾ ᱛᱚ ᱱᱤᱛ ᱦᱚᱸ ᱞᱟᱦᱟᱛᱮ ᱞᱮᱠᱟ ᱟᱵᱚ ᱥᱟᱱᱛᱟᱲ ᱟᱠᱷᱲᱟ ᱨᱮᱱᱟᱜ ᱚᱠᱟ ᱞᱮᱠᱟ ᱱᱤᱛ ᱦᱚᱸ ᱤᱢᱯᱚᱨᱴᱮᱱᱥ ᱥᱮ ᱵᱷᱩᱢᱤᱠᱟ ᱢᱮᱱᱟᱜᱼᱟ ᱢᱮᱱᱛᱮ ᱵᱩᱡᱷᱟᱹᱣᱟ? ᱟᱠᱷᱲᱟ ᱨᱮᱱᱟᱜ ᱵᱷᱩᱢᱤᱠᱟ ᱫᱚ ᱢᱮᱱᱟᱜ ᱜᱮᱭᱟ, ᱢᱮᱱᱠᱷᱟᱱ ᱱᱚᱜᱼᱚᱭ ᱡᱮ ᱢᱤᱫᱴᱟᱝ ᱵᱷᱤᱱᱟᱹ ᱵᱷᱤᱱᱟᱹ ᱢᱤᱰᱤᱭᱟ ᱠᱚ ᱥᱮ ᱱᱮᱛᱟᱨᱟᱜ ᱡᱟᱦᱟᱸ ᱠᱚ ᱟᱵᱚ ᱱᱩᱠᱩ ᱡᱩᱣᱟᱹᱱ ᱯᱚᱯᱚᱝᱲᱟ ᱠᱚᱴᱷᱮᱱ ᱡᱟᱦᱟᱸ ᱟᱸᱡᱚᱢ ᱨᱮᱱᱟᱜ ᱥᱮ ᱤᱭᱟᱹ ᱠᱚ ᱦᱤᱡᱩᱜ ᱠᱟᱱᱟ, ᱱᱚᱜᱼᱚ ᱱᱚᱣᱟ ᱛᱟᱞᱟᱛᱮ ᱱᱤᱛᱚᱜ ᱥᱟᱱᱛᱟᱲᱤ ᱯᱟᱹᱨᱥᱤ ᱡᱚᱠᱷᱚᱱ